ᱡᱤᱥᱩ ᱢᱟᱨᱟᱝ ᱜᱟᱛᱮ ᱠᱚ, ᱤᱧ ᱜᱮ ᱮᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱳᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ᱾ ᱱᱚᱣᱟ ᱵᱷᱤᱰᱤᱭᱳ ᱫᱚ ᱨᱤᱯᱞᱟᱭ ᱵᱷᱤᱰᱤᱭᱳ ᱦᱚᱸ ᱵᱟᱝ ᱠᱟᱱᱟ ᱟᱨ ᱠᱚᱥᱪᱮᱱ ᱵᱷᱤᱰᱤᱭᱳ ᱦᱚᱸ ᱵᱟᱝ ᱠᱟᱱᱟ᱾ ᱟᱫᱚ ᱱᱚᱣᱟ ᱵᱷᱤᱰᱤᱭᱳ ᱫᱚ ᱯᱩᱨᱟᱹᱯᱩᱨᱤ ᱛᱮ ᱪᱮᱦᱟᱣᱱᱟ ᱩᱯᱚᱨ ᱛᱮ ᱵᱮᱱᱟᱣᱚᱜ ᱠᱟᱱᱟ ᱱᱚᱣᱟ ᱵᱷᱤᱰᱤᱭᱳ ᱫᱚ᱾ ᱟᱫᱚ ᱱᱚᱣᱟ ᱵᱷᱤᱰᱤᱭᱳ ᱨᱮ ᱟᱯᱮ ᱢᱩᱪᱟᱹᱫ ᱦᱟᱹᱵᱤᱡ ᱛᱷᱤᱨ ᱛᱟᱦᱮᱱ ᱛᱟᱵᱚᱱ ᱯᱮ, ᱛᱚᱵᱮ ᱟᱹᱱᱤᱡ ᱜᱮᱯᱮ ᱵᱩᱡᱷᱟᱹᱣ ᱛᱟᱵᱚᱱᱟ᱾ ᱫᱮᱞᱟ ᱟᱫᱚ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱚᱠᱚᱭ ᱟᱵᱚ ᱡᱤᱥᱩ ᱢᱟᱹᱥᱤ ᱵᱚ ᱟᱸᱜᱚᱪ ᱠᱟᱫᱮ, ᱟᱛᱟᱝ ᱠᱟᱫᱮ, ᱡᱮ ᱟᱵᱚ ᱠᱚ ᱪᱮᱛᱟᱱ ᱨᱮ ᱛᱤᱱᱟᱹᱜ ᱡᱳᱨ ᱡᱩᱞᱩᱢ ᱪᱟᱞᱟᱜ ᱠᱟᱱᱟ, ᱛᱤᱱᱟᱹᱜ ᱥᱟᱥᱮᱛ ᱦᱟᱨᱠᱮᱛ ᱪᱟᱞᱟᱜ ᱠᱟᱱᱟ, ᱟᱨ ᱚᱱᱟ ᱫᱚ ᱡᱚᱛᱚ ᱯᱮ ᱵᱟᱰᱟᱭ ᱜᱮ ᱛᱟᱵᱚᱱᱟ᱾ ᱟᱨ ᱯᱮ ᱧᱮᱞ ᱮᱫᱟ ᱢᱤᱢᱤᱫ ᱨᱟᱡᱽ ᱠᱚᱨᱮ ᱡᱮ ᱪᱮᱫ ᱞᱮᱠᱟ ᱟᱵᱚ ᱩᱯᱚᱨ ᱛᱮ ᱫᱟᱵᱟᱣ ᱪᱟᱞᱟᱜ ᱠᱟᱱᱟ᱾ ᱟᱨ ᱚᱱᱟ ᱥᱟᱶ ᱥᱟᱶᱛᱮ ᱡᱮ ᱵᱷᱤᱛᱨᱤ ᱵᱷᱤᱛᱨᱤ ᱛᱮ ᱟᱵᱚ ᱠᱚ ᱞᱟᱹᱜᱤᱫ ᱛᱮ ᱪᱮᱫ ᱠᱚ ᱢᱤᱥᱨᱤ ᱵᱟᱴ ᱮᱫᱟ ᱥᱮ ᱪᱮᱫ ᱠᱚ ᱯᱚᱱᱛᱷᱟᱭᱮᱫᱟ, ᱟᱨ ᱚᱱᱟ ᱜᱮ ᱛᱮᱦᱮᱧ ᱟᱵᱚ ᱵᱚᱱ ᱜᱟᱞᱢᱟᱨᱟᱣᱟ᱾ ᱟᱫᱚ ᱚᱱᱟ ᱵᱩᱡᱷᱟᱹᱣ ᱞᱟᱹᱜᱤᱫ ᱛᱮ, ᱵᱟᱰᱟᱭ ᱞᱟᱹᱜᱤᱫ ᱛᱮ ᱫᱮᱞᱟ ᱟᱨᱦᱚᱸ ᱛᱟᱭᱚᱢ ᱧᱚᱜ ᱥᱮᱫ ᱵᱚᱱ ᱥᱮᱱ ᱞᱮᱱ ᱜᱮ, ᱛᱚᱵᱮ ᱟᱹᱱᱤᱡ ᱵᱚᱱ ᱵᱩᱡᱷᱟᱹᱣ ᱫᱟᱲᱮᱭᱟᱜᱼᱟ᱾ ᱛᱤᱱ ᱡᱚᱠᱷᱚᱡ ᱤᱥᱥᱚᱨ ᱵᱟᱵᱟ ᱫᱚ ᱟᱡ ᱮ ᱫᱟᱭᱟᱭᱮᱱ ᱛᱮ ᱤᱥᱨᱟᱭᱮᱞ ᱦᱚᱲ ᱠᱚ ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮᱭ ᱟᱹᱜᱩ ᱠᱮᱫ ᱠᱚᱣᱟ, ᱟᱨ ᱚᱱᱟ ᱢᱟᱲᱟᱝ ᱨᱮ ᱩᱱᱤ ᱚᱱᱟ 10 ᱦᱩᱠᱩᱢᱮ ᱮᱢᱟᱜ ᱠᱚ ᱛᱟᱦᱮᱱᱟ ᱡᱮ ᱤᱧ ᱤᱫᱤᱭᱮᱫ ᱯᱮ ᱚᱱᱟ ᱫᱤᱥᱚᱢ ᱨᱮ ᱟᱯᱮ ᱪᱮᱫ ᱞᱮᱠᱟ ᱪᱚᱞᱚᱱ ᱦᱩᱭᱩᱜ ᱛᱟᱯᱮᱭᱟ, ᱟᱨ ᱚᱱᱟ ᱠᱚ ᱵᱟᱵᱚᱛ ᱨᱮ ᱡᱚᱛᱚᱭ ᱞᱟᱹᱭᱟᱫ ᱠᱚ ᱛᱟᱦᱮᱱᱟ᱾ ᱟᱨ ᱞᱟᱹᱭ ᱫᱚ ᱱᱚᱣᱟ ᱜᱮ ᱞᱟᱹᱭᱟᱫ ᱠᱚ ᱛᱟᱦᱮᱱᱟ ᱡᱮ ᱤᱧ ᱚᱠᱟ ᱫᱤᱥᱚᱢᱤᱧ ᱤᱫᱤᱭᱮᱫ ᱯᱮ, ᱚᱸᱰᱮ ᱫᱚ ᱮᱭᱟᱭ ᱜᱚᱴᱮᱱ ᱡᱟᱹᱛ ᱨᱮᱱᱟᱜ ᱧᱩᱛᱩᱢᱮ ᱧᱩᱢ ᱟᱠᱟᱫᱟ, ᱟᱨ ᱩᱱᱠᱩ ᱥᱟᱶ ᱡᱟᱦᱟᱱ ᱵᱚᱱᱫᱚᱵᱚᱥ ᱥᱮ ᱱᱤᱭᱚᱢ ᱵᱟᱸᱫᱷᱟᱣᱮ ᱢᱟᱱᱟᱣ ᱠᱟᱜ ᱠᱚ ᱛᱟᱦᱮᱱᱟ᱾ ᱩᱱᱠᱩ ᱥᱟᱶ ᱡᱮᱢᱚᱱ ᱡᱟᱦᱟᱱᱟᱜ ᱱᱤᱭᱚᱢ ᱜᱮ ᱟᱞᱚ ᱠᱚ ᱵᱟᱸᱫᱷᱟᱣ ᱥᱮ ᱟᱞᱚ ᱠᱚ ᱵᱮᱱᱟᱣ, ᱟᱨ ᱚᱱᱟᱭ ᱢᱟᱱᱟ ᱞᱮᱫ ᱠᱚ ᱛᱟᱦᱮᱸ ᱠᱟᱱᱟ᱾ ᱟᱫᱚ ᱟᱭᱟᱜ ᱜᱚᱜ ᱠᱟᱛᱷᱟ ᱯᱩᱨᱟᱹᱣ ᱞᱮᱠᱟᱛᱮ ᱟᱨ ᱩᱱᱤ ᱫᱚ ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮ ᱟᱹᱜᱩ ᱠᱮᱫ ᱠᱚᱣᱟ, ᱟᱨ ᱚᱸᱰᱮ ᱟᱹᱜᱩ ᱠᱟᱛᱮ ᱩᱱᱤ ᱚᱠᱟᱭ ᱢᱟᱱᱟ ᱞᱮᱫ ᱠᱚ ᱟᱨ ᱚᱱᱟ ᱫᱚ ᱵᱟᱠᱚ ᱢᱟᱱᱟᱣ ᱞᱮᱫ ᱛᱟᱭᱟ᱾ ᱩᱱᱠᱩ ᱵᱚᱸᱜᱟᱱ ᱦᱚᱲ ᱠᱚ ᱥᱟᱶ ᱟᱠᱚ ᱵᱚᱱᱫᱚᱵᱚᱥ ᱠᱚ ᱫᱚᱦᱚ ᱠᱮᱫᱟ, ᱩᱱᱠᱩ ᱥᱟᱶ ᱠᱚ ᱱᱤᱭᱚᱢ ᱠᱮᱫᱟ, ᱟᱨ ᱚᱱᱠᱟ ᱞᱮᱠᱟᱛᱮ ᱤᱥᱥᱚᱨ ᱵᱟᱵᱟ ᱫᱚ ᱟᱹᱰᱤ ᱫᱩᱠ ᱮᱱᱟ ᱟᱨ ᱮ ᱮᱫᱨᱮᱭᱮᱱᱟ᱾ ᱟᱨ ᱚᱱᱠᱟ ᱞᱮᱠᱟᱛᱮ ᱩᱱᱤ ᱫᱚ ᱵᱟᱵᱤᱞ ᱨᱮᱱ ᱨᱟᱡᱽ, ᱚᱠᱚᱭ ᱫᱚ ᱱᱚᱵᱩᱠᱟᱫᱱᱮᱥᱚᱨ, ᱟᱨ ᱩᱱᱠᱩ ᱦᱚᱲ ᱫᱚ ᱩᱱᱤᱭᱟᱜ ᱛᱤ ᱨᱮ ᱡᱚᱛᱚᱭ ᱥᱚᱯᱚᱨᱚᱫ ᱠᱮᱫ ᱠᱚᱣᱟ᱾ ᱟᱨ ᱚᱱᱠᱟ ᱞᱮᱠᱟᱛᱮ ᱩᱱᱤ ᱫᱚ ᱚᱱᱟ ᱫᱤᱥᱚᱢ ᱠᱷᱚᱱ, ᱠᱟᱱᱟᱱ ᱫᱤᱥᱚᱢ ᱠᱷᱚᱱ ᱪᱟᱞᱚᱱ ᱚᱪᱚ ᱠᱮᱫ ᱠᱚᱛᱮ ᱵᱟᱵᱤᱞ ᱫᱤᱥᱚᱢ ᱛᱮ ᱩᱱᱤ ᱨᱟᱡᱽ ᱦᱚᱛᱮ ᱛᱮᱭ ᱤᱫᱤ ᱠᱮᱫ ᱠᱚᱣᱟ᱾ ᱟᱨ ᱩᱱᱠᱩ ᱫᱚ ᱟᱠᱚᱣᱟᱜ ᱠᱟᱹᱭ ᱜᱩᱱᱟᱹᱜ ᱛᱮᱠᱚ ᱪᱟᱞᱚᱱ ᱚᱪᱚᱭᱮᱱᱟ᱾ ᱟᱫᱚ ᱱᱚᱰᱮ ᱱᱚᱜᱼᱚᱭ ᱠᱚ ᱪᱟᱞᱚᱱ ᱚᱪᱚᱭᱮᱱ, ᱟᱨ ᱱᱚᱰᱮ ᱠᱷᱚᱱ ᱜᱮ ᱯᱩᱨᱟᱹ ᱜᱟᱞᱢᱟᱨᱟᱣ ᱫᱚ ᱮᱦᱚᱵᱚᱜ ᱠᱟᱱᱟ᱾ ᱟᱫᱚ ᱚᱱᱟ ᱜᱟᱞᱢᱟᱨᱟᱣ ᱫᱚ ᱥᱮ ᱜᱷᱚᱴᱱᱟ ᱠᱚᱫᱚ ᱱᱚᱜᱼᱚᱭ ᱱᱟᱦᱟᱜ ᱛᱮᱦᱮᱧ ᱟᱵᱚ ᱢᱮᱱᱟᱜ ᱵᱚᱱ ᱟᱨ ᱟᱵᱚ ᱠᱚ ᱥᱟᱶᱛᱮ ᱚᱱᱟ ᱜᱷᱚᱴᱱᱟ ᱫᱚ ᱟᱹᱰᱤ ᱜᱮ ᱡᱩᱨᱤᱜ ᱠᱟᱱᱟ᱾ ᱮᱱᱛᱮᱫ ᱥᱮᱫᱟᱭ ᱚᱱᱠᱟ ᱦᱚᱸ ᱦᱩᱭ ᱞᱮᱱᱟ ᱟᱨ ᱱᱤᱛ ᱟᱵᱚ ᱠᱚ ᱵᱤᱫᱟᱹᱞ ᱨᱮ ᱚᱱᱠᱟ ᱜᱮ ᱦᱩᱭᱩᱜ ᱠᱟᱱᱟ᱾ ᱟᱫᱚ ᱚᱱᱟ ᱵᱩᱡᱷᱟᱹᱣ ᱞᱟᱹᱜᱤᱫ ᱛᱮ ᱫᱟᱱᱤᱭᱮᱞᱟᱜ ᱯᱩᱛᱷᱤ ᱢᱤᱫ ᱦᱟᱹᱴᱤᱧ ᱵᱚᱱ ᱯᱟᱲᱦᱟᱣᱟ ᱟᱨ ᱚᱱᱟ ᱠᱟᱛᱮᱫ ᱟᱨᱦᱚᱸ ᱢᱩᱪᱟᱹᱫ ᱥᱮᱫ ᱫᱚ ᱯᱮ ᱦᱟᱹᱴᱤᱧ ᱵᱚᱱ ᱯᱟᱲᱦᱟᱣᱟ᱾ ᱟᱫᱚ ᱫᱮᱞᱟ ᱢᱤᱫ ᱦᱟᱹᱴᱤᱧ ᱵᱚᱱ ᱯᱟᱲᱦᱟᱣ ᱠᱟᱜ ᱞᱮᱜᱮ, 3 ᱠᱟᱹᱞᱤ ᱟᱨ 4 ᱠᱟᱹᱞᱤ᱾ ᱨᱟᱡᱟ ᱫᱚ ᱪᱟᱠᱨᱟ ᱠᱚᱨᱮᱱ ᱥᱚᱨᱫᱟᱨ ᱟᱥᱯᱮᱱᱟᱡᱽ ᱮ ᱦᱩᱠᱩᱢ ᱟᱫᱮᱭᱟ, ᱡᱮᱢᱚᱱ ᱤᱥᱨᱟᱭᱮᱞ ᱦᱚᱯᱚᱱ ᱠᱚ ᱢᱩᱫᱽ ᱠᱷᱚᱱ ᱟᱫᱚᱢ ᱟᱫᱚᱢ ᱨᱟᱡᱽᱵᱚᱸᱥ ᱟᱨ ᱵᱷᱚᱫᱨᱚ ᱵᱷᱚᱫᱨᱚ ᱦᱚᱲ ᱠᱚᱭ ᱵᱟᱪᱷᱟᱣ ᱠᱚ᱾ ᱛᱚ ᱵᱚᱭᱦᱟ ᱠᱚ, ᱟᱯᱮ ᱯᱮ ᱟᱸᱡᱚᱢ ᱠᱮᱫ ᱛᱟᱵᱚᱱᱟ ᱫᱟᱱᱤᱭᱮᱞ 1 ᱦᱟᱹᱴᱤᱧ 3 ᱠᱟᱹᱞᱤ ᱨᱮ ᱚᱸᱰᱮᱭ ᱢᱮᱱ ᱮᱫᱟ ᱡᱮ ᱨᱟᱡᱟ ᱫᱚ ᱟᱥᱯᱮᱱᱟᱥ ᱮ ᱦᱩᱠᱩᱢ ᱟᱫᱮᱭᱟ, ᱚᱠᱚᱭ ᱫᱚ ᱥᱚᱨᱫᱟᱨ ᱮ ᱛᱟᱦᱮᱸ ᱠᱟᱱ, ᱩᱱᱤ ᱦᱩᱠᱩᱢ ᱟᱫᱮᱭᱟ ᱡᱮ ᱤᱥᱨᱟᱭᱮᱞ ᱠᱚ ᱢᱩᱫᱽ ᱠᱷᱚᱱ ᱚᱠᱚᱭ ᱠᱚ ᱨᱟᱡᱽ ᱜᱷᱟᱨᱚᱸᱡᱽ ᱨᱮᱱ ᱢᱮᱱᱟᱜ ᱠᱚᱣᱟ, ᱚᱠᱚᱭ ᱠᱚ ᱨᱟᱡᱽᱵᱚᱸᱥ ᱨᱮᱱ ᱢᱮᱱᱟᱜ ᱠᱚᱣᱟ, ᱟᱨ ᱩᱱᱠᱩ ᱵᱟᱪᱷᱟᱣ ᱠᱚᱢᱮ᱾ ᱮᱱᱛᱮ ᱨᱟᱡᱟᱜ ᱠᱟᱹᱢᱤ ᱞᱟᱹᱜᱤᱫ ᱛᱮᱫᱚ ᱟᱨ ᱱᱚᱝᱠᱟᱱ ᱨᱟᱡᱽᱵᱚᱸᱥ ᱨᱮᱱ ᱜᱮ ᱡᱟᱹᱨᱩᱲ ᱦᱩᱭᱩᱜᱼᱟ᱾ ᱟᱫᱚ ᱟᱹᱰᱤ ᱟᱭᱢᱟ ᱩᱛᱟᱹᱨ ᱤᱥᱨᱟᱭᱮᱞ ᱠᱚ ᱢᱟᱠᱚ ᱛᱟᱦᱮᱸ ᱠᱟᱱ, ᱢᱮᱱᱠᱷᱟᱱ ᱨᱟᱡᱟ ᱫᱚ ᱪᱮᱫᱟᱜ ᱨᱟᱡᱽᱵᱚᱸᱥ ᱨᱮᱱ ᱜᱮ ᱵᱟᱪᱷᱟᱣ ᱚᱪᱚᱭᱮᱫᱮᱭᱟ? ᱟᱨ ᱚᱱᱠᱟ ᱞᱮᱠᱟᱛᱮ ᱟᱵᱚ ᱵᱚᱱ ᱵᱟᱰᱟᱭᱟ ᱡᱮ ᱟᱵᱚ ᱚᱠᱚᱭ ᱠᱚ ᱱᱤᱛ ᱱᱟᱦᱟᱜ ᱡᱤᱥᱩ ᱢᱟᱹᱥᱤ ᱨᱮ ᱟᱵᱚ ᱵᱚᱱ ᱯᱟᱹᱛᱭᱟᱹᱣ ᱠᱟᱱ, ᱟᱵᱚ ᱫᱚ ᱨᱟᱡᱽᱵᱚᱸᱥ ᱨᱮᱱ ᱦᱚᱲ ᱠᱟᱱᱟ ᱵᱚᱱ᱾ ᱢᱟᱱᱮ ᱟᱵᱚ ᱨᱮᱱ ᱯᱨᱚᱵᱷᱩ ᱡᱤᱥᱩ ᱫᱚᱭ ᱨᱟᱡᱟ ᱠᱟᱱᱟ ᱟᱨ ᱩᱱᱤᱭᱟᱜ ᱵᱚᱸᱥ ᱨᱮᱱ ᱠᱟᱱ ᱜᱮᱭᱟ ᱵᱚᱱ᱾ ᱟᱫᱚ ᱚᱱᱟ ᱵᱟᱰᱟᱭ ᱞᱟᱹᱜᱤᱫ ᱛᱮ ᱫᱮᱞᱟ ᱟᱫᱚ ᱟᱨᱦᱚᱸ ᱵᱟᱭᱵᱮᱞ ᱵᱚᱱ ᱯᱟᱲᱦᱟᱣ ᱠᱟᱜ ᱞᱮᱜᱮ, ᱛᱚᱵᱮ ᱟᱹᱱᱤᱡ ᱵᱚᱱ ᱵᱩᱡᱷᱟᱹᱣ ᱫᱟᱲᱮᱭᱟᱜᱼᱟ᱾ ᱟᱫᱚ ᱫᱮᱞᱟ ᱵᱚᱱ ᱧᱮᱞ ᱠᱟᱜ ᱞᱮᱜᱮ ᱵᱟᱭᱵᱮᱞ ᱚᱸᱰᱮ ᱪᱮᱫ ᱮ ᱢᱮᱛᱟ ᱵᱚᱱ ᱠᱟᱱᱟ᱾ ᱯᱟᱛᱨᱟᱥᱟᱜ ᱯᱟᱹᱦᱤᱞ ᱪᱤᱴᱷᱤ 2 ᱦᱟᱹᱴᱤᱧ, ᱚᱱᱟ ᱨᱮᱭᱟᱜ 9 ᱠᱟᱹᱞᱤ ᱨᱮ, ᱢᱮᱱᱠᱷᱟᱱ ᱟᱯᱮ ᱫᱚ ᱢᱤᱫᱴᱮᱱ ᱵᱟᱪᱷᱟᱣ ᱵᱚᱸᱥ, ᱨᱟᱡᱽ ᱱᱟᱭᱠᱮ, ᱥᱚᱱᱚᱛ ᱡᱟᱹᱛ, ᱤᱥᱥᱚᱨ ᱨᱮᱱ ᱱᱤᱡ ᱯᱚᱨᱡᱟ ᱠᱚ ᱠᱟᱱᱟ ᱯᱮ, ᱡᱮᱢᱚᱱ ᱤᱥᱥᱚᱨᱟᱜ ᱜᱩᱱ ᱠᱚᱯᱮ ᱞᱟᱹᱭ ᱥᱚᱫᱚᱨ᱾ ᱚᱱᱮ ᱚᱠᱚᱭ ᱫᱚ ᱟᱯᱮ ᱧᱩᱛ ᱠᱷᱚᱱ ᱟᱡ ᱟᱜ ᱦᱟᱦᱟᱲᱟ ᱢᱟᱨᱥᱟᱞ ᱛᱮᱭᱮ ᱦᱚᱦᱚ ᱩᱰᱩᱠ ᱠᱮᱫ ᱯᱮ᱾ ᱟᱫᱚ ᱜᱟᱛᱮ ᱠᱚ, ᱛᱚᱵᱮ ᱯᱮ ᱟᱸᱡᱚᱢ ᱠᱮᱫ ᱛᱟᱵᱚᱱᱟ ᱟᱨ ᱯᱮ ᱧᱮᱞ ᱠᱮᱫ ᱛᱟᱵᱚᱱᱟ, ᱚᱱᱟ ᱯᱟᱛᱨᱟᱥ ᱨᱮᱦᱚᱸ ᱚᱱᱠᱟᱭ ᱢᱮᱱ ᱮᱫᱟ ᱡᱮ ᱟᱵᱚ ᱫᱚ ᱵᱟᱪᱷᱟᱣ ᱵᱚᱸᱥ ᱠᱟᱱᱟ ᱵᱚᱱ, ᱨᱟᱡᱽ ᱱᱟᱭᱠᱮ ᱠᱟᱱᱟ ᱵᱚᱱ ᱟᱨ ᱥᱚᱱᱚᱛ ᱡᱟᱹᱛ ᱠᱟᱱᱟ ᱵᱚᱱ᱾ ᱮᱱᱛᱮ ᱟᱵᱚ ᱤᱥᱥᱚᱨ ᱵᱚᱱ ᱵᱟᱰᱟᱭ ᱠᱟᱫᱮ ᱛᱮ ᱟᱵᱚ ᱱᱚᱣᱟ ᱠᱚ ᱟᱹᱭᱫᱟᱹᱨᱤ ᱫᱚ ᱡᱚᱛᱚᱭ ᱮᱢ ᱟᱠᱟᱫ ᱵᱚᱱᱟ᱾ ᱟᱨ ᱚᱱᱠᱟ ᱞᱮᱠᱟᱛᱮ ᱟᱵᱚ ᱠᱚ ᱪᱮᱛᱟᱱ ᱨᱮᱫᱚ ᱱᱚᱣᱟ ᱠᱚ ᱯᱚᱱᱛᱷᱟ ᱟᱨ ᱢᱤᱥᱨᱤ ᱵᱟᱨ ᱫᱚ ᱟᱹᱰᱤ ᱠᱟᱡᱟᱠ ᱪᱟᱞᱟᱜ ᱠᱟᱱᱟ᱾ ᱟᱨ ᱱᱤᱛ ᱦᱚᱸ ᱛᱷᱚᱲᱟ ᱛᱷᱚᱲᱟ ᱪᱟᱞᱟᱜ ᱠᱟᱱ ᱜᱮᱭᱟ, ᱢᱮᱱᱠᱷᱟᱱ ᱛᱷᱚᱲᱟ ᱫᱤᱱ ᱞᱟᱦᱟ ᱫᱚ ᱟᱨᱛᱮᱫ ᱜᱮ ᱟᱹᱰᱤ ᱡᱳᱨ ᱪᱟᱞᱟᱜ ᱠᱟᱱ ᱛᱟᱦᱮᱱᱟ᱾ ᱟᱫᱚ ᱫᱮᱞᱟ ᱟᱨᱦᱚᱸ ᱚᱱᱟ ᱫᱟᱱᱤᱭᱮᱞ ᱯᱩᱛᱷᱤ ᱨᱮᱜᱮ ᱵᱚᱱ ᱨᱩᱣᱟᱹᱲ ᱥᱮᱱ ᱞᱮᱱ ᱜᱮ᱾ ᱛᱚ ᱚᱸᱰᱮ ᱯᱟᱹᱦᱤᱞ ᱵᱚᱱ ᱧᱮᱞ ᱠᱮᱫᱟ ᱡᱮ ᱟᱵᱚ ᱞᱮᱠᱟᱱ ᱦᱚᱲ ᱜᱮ ᱥᱮ ᱟᱵᱚ ᱠᱚᱜᱮ ᱚᱱᱮ ᱠᱚ ᱵᱟᱪᱷᱟᱣᱮᱫ ᱵᱚᱱᱟ᱾ ᱟᱨ ᱪᱮᱫ ᱞᱟᱹᱜᱤᱫ ᱠᱚ ᱵᱟᱪᱷᱟᱣᱮᱫ ᱵᱚᱱᱟ, ᱟᱨ ᱱᱚᱣᱟ ᱫᱚ ᱱᱚᱣᱟ 4 ᱠᱟᱹᱞᱤ ᱨᱮ ᱟᱵᱚ ᱵᱚᱱ ᱧᱮᱞ ᱧᱟᱢ ᱫᱟᱲᱮᱭᱟᱜᱼᱟ᱾ ᱟᱫᱚ ᱫᱮᱞᱟ ᱚᱱᱟ 4 ᱠᱟᱹᱞᱤ ᱵᱚᱱ ᱯᱟᱲᱦᱟᱣ ᱠᱟᱜ ᱞᱮᱜᱮ, ᱫᱟᱱᱤᱭᱮᱞᱟᱜ 1 ᱦᱟᱹᱴᱤᱧ 4 ᱠᱟᱹᱞᱤ ᱨᱮ᱾ ᱱᱤᱯᱷᱩᱴ ᱦᱚᱲᱢᱚᱣᱟᱱ ᱠᱚᱲᱟ ᱠᱚ, ᱧᱮᱞᱚᱜ ᱨᱮ ᱢᱚᱡᱽ, ᱟᱹᱠᱤᱞᱟᱱ ᱠᱚ, ᱵᱤᱫᱽᱭᱟᱹ ᱵᱟᱰᱟᱭ ᱠᱚ, ᱵᱩᱫᱟᱱ ᱠᱚ ᱟᱨ ᱨᱟᱡᱽ ᱫᱚᱞᱟᱱ ᱨᱮ ᱛᱟᱦᱮᱸ ᱞᱮᱠ ᱠᱚᱭᱮ ᱟᱹᱜᱩ ᱠᱚᱣᱟ᱾ ᱟᱨ ᱟᱥᱯᱮᱱᱟᱡᱽ ᱫᱚ ᱩᱱᱠᱩ ᱠᱷᱟᱞᱫᱤᱭᱟᱜ ᱠᱚᱣᱟᱜ ᱚᱞᱚᱜ ᱟᱨ ᱯᱟᱹᱨᱥᱤᱭᱮ ᱪᱮᱫ ᱟᱫ ᱠᱚᱣᱟ᱾ ᱛᱚ ᱵᱚᱭᱦᱟ ᱠᱚ, ᱟᱯᱮ ᱱᱚᱰᱮ ᱯᱮ ᱧᱮᱞ ᱠᱮᱫ ᱛᱟᱵᱚᱱᱟ ᱡᱮ 4 ᱠᱟᱹᱞᱤ ᱨᱮ ᱱᱚᱰᱮᱭ ᱢᱮᱱ ᱮᱫᱟ ᱡᱮ ᱱᱤᱯᱷᱩᱴ, ᱢᱚᱡᱽ, ᱟᱹᱠᱤᱞᱟᱱ ᱠᱚ, ᱵᱟᱰᱟᱭᱟᱱ ᱠᱚ ᱟᱨ ᱵᱩᱫᱟᱱ ᱠᱚ ᱟᱨ ᱞᱮᱠᱢᱟᱱ ᱦᱚᱲ ᱠᱚ᱾ ᱟᱫᱚ ᱱᱚᱣᱟ ᱠᱚ ᱡᱩᱫᱤ ᱟᱵᱚ ᱵᱚᱱ ᱧᱮᱞᱟ, ᱛᱮᱦᱮᱧ ᱟᱵᱚ ᱠᱚ ᱢᱩᱫᱽ ᱨᱮᱜᱮ ᱱᱚᱣᱟ ᱠᱚ ᱜᱩᱱ ᱫᱚ ᱢᱮᱱᱟᱜ ᱛᱟᱵᱚᱱᱟ᱾ ᱟᱨ ᱟᱵᱚ ᱠᱚ ᱞᱮᱠᱟᱱ ᱦᱚᱲ ᱠᱚ ᱵᱷᱤᱛᱨᱤ ᱨᱮᱜᱮ ᱱᱚᱣᱟ ᱜᱩᱱ ᱫᱚ ᱢᱮᱱᱟᱜᱼᱟ᱾ ᱟᱨ ᱟᱵᱚ ᱡᱮ ᱱᱚᱜᱼᱚᱭ ᱱᱚᱝᱠᱟ ᱟᱵᱚ ᱵᱚᱱ ᱧᱩᱢᱩᱜ ᱠᱟᱱ, ᱟᱨ ᱟᱵᱚ ᱠᱚ ᱪᱮᱛᱟᱱ ᱨᱮ ᱩᱱᱠᱩᱣᱟᱜ ᱢᱚᱱᱮ ᱡᱚᱝ ᱫᱚ ᱪᱮᱫ ᱠᱟᱱᱟ? ᱞᱟᱛᱟᱨ ᱥᱮᱫ ᱨᱮ 4 ᱠᱟᱹᱞᱤ ᱨᱮ ᱟᱵᱚ ᱵᱚᱱ ᱧᱮᱞ ᱮᱫᱟ ᱡᱮ ᱠᱟᱞᱫᱤ ᱠᱚᱣᱟᱜ ᱚᱞᱚᱜ ᱟᱨ ᱯᱟᱹᱨᱥᱤ ᱪᱮᱫ ᱟᱠᱚᱣᱟ᱾ ᱛᱚ ᱟᱵᱚ ᱠᱚ ᱪᱮᱛᱟᱱ ᱨᱮᱦᱚᱸ ᱱᱚᱝᱠᱟ ᱛᱷᱚᱲᱟ ᱫᱤᱱ ᱞᱟᱦᱟ ᱟᱹᱰᱤ ᱡᱳᱨ ᱡᱩᱞᱩᱢ ᱪᱟᱞᱟᱣᱱᱟ ᱡᱮ ᱵᱟᱝᱢᱟ ᱵᱚᱞᱮ ᱟᱵᱚ ᱫᱚ ᱦᱟᱱᱟ ᱯᱟᱹᱨᱥᱤ ᱵᱟᱵᱚᱱ ᱢᱟᱱᱟᱣ ᱫᱟ, ᱱᱚᱣᱟ ᱯᱟᱹᱨᱥᱤ ᱵᱟᱵᱚᱱ ᱢᱟᱱᱟᱣ ᱫᱟ, ᱦᱟᱱᱟ ᱦᱚᱨᱚᱯ ᱵᱟᱵᱚᱱ ᱢᱟᱱᱟᱣ ᱫᱟ, ᱱᱚᱣᱟ ᱦᱚᱨᱚᱯ ᱵᱟᱵᱚᱱ ᱢᱟᱱᱟᱣ ᱫᱟ, ᱟᱨ ᱟᱵᱚ ᱵᱚᱱ ᱵᱤᱨᱳᱫᱷᱤ ᱠᱟᱱᱟ ᱦᱟᱱᱟ ᱱᱟᱣᱟ ᱦᱚᱨᱚᱯ ᱨᱮᱱ᱾ ᱟᱨ ᱱᱚᱝᱠᱟ ᱟᱹᱰᱤ ᱠᱟᱡᱟᱠ ᱧᱮᱞᱚᱜ ᱠᱟᱱ ᱛᱟᱦᱮᱱᱟ ᱟᱨ ᱟᱸᱡᱚᱢᱚᱜ ᱠᱟᱱ ᱛᱟᱦᱮᱱᱟ᱾ ᱛᱚ ᱱᱤᱛ ᱱᱟᱦᱟᱜ ᱟᱵᱚ ᱵᱚᱱ ᱧᱮᱞᱮᱫ ᱠᱟᱱ ᱟᱨ ᱟᱵᱚ ᱠᱚ ᱪᱮᱛᱟᱱ ᱨᱮ ᱱᱚᱝᱠᱟ ᱜᱮ ᱪᱟᱞᱟᱜ ᱠᱟᱱᱟ᱾ ᱟᱫᱚ ᱚᱠᱟ ᱞᱮᱠᱟᱱ ᱦᱚᱨᱚᱯ ᱟᱵᱚ ᱠᱚ ᱪᱮᱛᱟᱱ ᱨᱮ ᱡᱳᱨ ᱡᱩᱞᱩᱢ ᱛᱮᱠᱚ ᱪᱟᱞᱟᱣᱮᱫ ᱛᱟᱦᱮᱱᱟ ᱥᱮᱠᱚ ᱫᱟᱵᱟᱣᱮᱫ ᱛᱟᱦᱮᱱᱟ ᱥᱮᱠᱚ ᱚᱛᱟᱭᱮᱫ ᱛᱟᱦᱮᱱᱟ, ᱟᱨ ᱚᱱᱟ ᱫᱚ ᱟᱯᱮ ᱯᱮ ᱵᱟᱰᱟᱭ ᱜᱮ ᱛᱟᱵᱚᱱᱟ᱾ ᱟᱨ ᱡᱷᱤᱡ ᱚᱴᱟᱜ ᱢᱟᱨᱥᱟᱞ ᱠᱟᱛᱮ ᱞᱟᱹᱭ ᱨᱮᱭᱟᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱟᱯᱮ ᱯᱮ ᱵᱩᱡᱷᱟᱹᱣ ᱫᱟᱲᱮᱜ ᱠᱟᱱ ᱛᱟᱵᱚᱱᱟ ᱡᱮ ᱚᱠᱟ ᱞᱮᱠᱟᱱ ᱦᱚᱨᱚᱯ ᱨᱮᱭᱟᱜ ᱠᱟᱛᱷᱟ ᱤᱧ ᱱᱚᱰᱮᱧ ᱢᱮᱱ ᱮᱫᱟ᱾ ᱟᱫᱚ ᱫᱮᱞᱟ ᱩᱱᱠᱩ ᱱᱤᱛᱚᱜ ᱵᱚᱱ ᱧᱮᱞ ᱠᱟᱠᱚ ᱞᱮᱜᱮ ᱡᱮ ᱤᱥᱨᱟᱭᱮᱞ ᱵᱚᱸᱥ ᱨᱮᱱ ᱥᱮ ᱨᱟᱡᱽ ᱜᱷᱟᱨᱚᱸᱡᱽ ᱨᱮᱱ ᱚᱠᱚᱭ ᱠᱚ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱫᱚ ᱪᱮᱫ ᱪᱮᱫ ᱠᱚ ᱠᱟᱱᱟ᱾ ᱚᱱᱟ ᱫᱟᱱᱤᱭᱮᱞ ᱨᱮᱱᱟᱜ ᱯᱩᱛᱷᱤ ᱜᱮ 1 ᱦᱟᱹᱴᱤᱧ 6 ᱠᱟᱹᱞᱤ ᱨᱮ᱾ ᱩᱱᱠᱩ ᱢᱩᱫᱽ ᱨᱮ ᱡᱤᱦᱩᱫᱟ ᱵᱚᱸᱥ ᱨᱮᱱ ᱫᱟᱱᱤᱭᱮᱞ, ᱦᱟᱱᱟᱱᱤᱭᱟ, ᱢᱤᱥᱟᱭᱮᱞ ᱟᱨ ᱟᱡᱟᱨᱤᱭᱟᱹ ᱛᱟᱠᱚ ᱠᱚ ᱛᱟᱦᱮᱸ ᱠᱟᱱᱟ᱾ ᱛᱚ ᱱᱚᱰᱮ ᱟᱵᱚ ᱵᱚᱱ ᱧᱮᱞᱮᱫ ᱠᱚᱣᱟ, ᱟᱥᱚᱞ ᱞᱮᱠᱟ ᱛᱮᱫᱚ ᱫᱟᱱᱤᱭᱮᱞ ᱢᱮᱱᱟᱭᱟ ᱟᱨ ᱩᱱᱤ ᱨᱮᱱ ᱯᱮᱭᱟ ᱜᱟᱛᱮ ᱠᱚ ᱢᱮᱱᱟᱜ ᱠᱚᱣᱟ᱾ ᱟᱨ ᱱᱩᱠᱩ ᱠᱚᱫᱚ ᱡᱚᱛᱚ ᱨᱟᱡᱽᱵᱚᱸᱥ ᱨᱮᱱ ᱥᱮ ᱨᱟᱡᱽ ᱜᱷᱟᱨᱚᱸᱡᱽ ᱨᱮᱱ ᱠᱟᱱᱟ ᱠᱚ᱾ ᱟᱫᱚ ᱱᱩᱠᱩ ᱩᱯᱚᱨ ᱛᱮ ᱥᱮ ᱱᱩᱠᱩ ᱞᱟᱹᱜᱤᱫ ᱛᱮ ᱨᱟᱡᱟ ᱨᱮᱱ ᱚᱠᱚᱭ ᱥᱚᱨᱫᱟᱨ ᱢᱮᱱᱟᱭ, ᱨᱟᱡᱟ ᱫᱚ ᱩᱱᱤ ᱥᱚᱨᱫᱟᱨ ᱪᱮᱫ ᱮ ᱢᱮᱛᱟ ᱠᱟᱣᱫᱮᱭᱟ? ᱟᱨ ᱩᱱᱠᱩ ᱯᱩᱱᱭᱟ ᱨᱟᱡᱽ ᱜᱷᱟᱨᱚᱸᱡᱽ ᱨᱮᱱ ᱢᱮᱱᱟᱜ ᱠᱚ, ᱨᱟᱡᱽᱵᱚᱸᱥ ᱨᱮᱱ ᱫᱟᱱᱤᱭᱮᱞ, ᱦᱟᱱᱟᱱᱤᱭᱟ, ᱢᱤᱥᱟᱭᱮᱞ, ᱟᱡᱟᱨᱤᱭᱟ᱾ ᱟᱫᱚ ᱱᱩᱠᱩ ᱨᱟᱡᱽᱵᱚᱸᱥ ᱨᱮᱱ ᱥᱮ ᱨᱟᱡᱽ ᱜᱷᱟᱨᱚᱸᱡᱽ ᱨᱮᱱ ᱚᱠᱚᱭ ᱠᱚ ᱟᱵᱚ ᱵᱚ ᱧᱮᱞ ᱠᱮᱫ ᱠᱚ, ᱟᱫᱚ ᱱᱚᱣᱟ ᱠᱚ ᱧᱩᱛᱩᱢ